ᱤᱧ ᱩᱯᱮᱱᱫᱨᱚ, ᱡᱷᱟᱲᱜᱨᱟᱢ ᱨᱮᱱᱟᱜ ᱵᱮᱞᱯᱟᱦᱟᱲᱤ ᱵᱤᱨᱤᱰᱟᱸᱜᱟ ᱯᱟᱴᱟᱵᱤᱸᱫᱟᱹ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱦᱮᱡ ᱥᱩᱨ ᱥᱮᱴᱮᱨ ᱦᱩᱭ ᱟᱠᱟᱱᱟ ᱥᱤᱞᱫᱟᱹ ᱫᱤᱥᱚᱢ ᱯᱟᱴᱟᱵᱤᱸᱫᱟᱹ, ᱦᱟᱱᱮ ᱜᱚᱨᱚᱵᱟᱱ ᱧᱩᱛᱩᱢᱟᱱ ᱯᱟᱴᱟᱵᱤᱸᱫᱟᱹ ᱟᱛᱳ᱾ ᱱᱚᱜᱼᱚᱭ ᱛᱟᱨᱟᱝ ᱱᱤᱛᱚᱜ ᱜᱮᱴ ᱨᱮ ᱵᱟᱹᱭ ᱵᱟᱹᱭ ᱛᱮ ᱵᱚᱞᱚ ᱦᱩᱭᱩᱜ ᱠᱟᱱᱟ᱾ ᱫᱮᱞᱟ ᱵᱚᱱ ᱛᱚᱵᱮ ᱚᱱᱟ ᱯᱟᱴᱟᱵᱤᱸᱫᱟᱹ ᱨᱮᱱᱟᱜ ᱦᱟᱞ ᱦᱟᱹᱠᱤᱠᱚᱛ ᱟᱨ ᱵᱚᱜᱮ ᱵᱟᱹᱲᱤᱡ ᱧᱮᱞ ᱞᱮᱜᱮ ᱵᱚᱱ᱾ ᱟᱨ ᱱᱤᱛᱚᱜ ᱫᱚ ᱥᱚᱦᱚᱨ ᱥᱮᱴᱮᱨ ᱦᱩᱭ ᱠᱟᱱᱟ᱾ ᱢᱮᱱ ᱜᱮᱴ ᱠᱷᱚᱱ ᱦᱮᱡ ᱜᱚᱫᱚᱜ 3 ᱱᱟᱢᱵᱟᱨ ᱜᱚᱞᱤ ᱨᱮ, ᱟᱨ 3 ᱱᱟᱢᱵᱟᱨ ᱜᱚᱞᱤ ᱨᱮ ᱱᱚᱣᱟ ᱫᱷᱟᱨᱮ ᱫᱚ ᱢᱮᱱᱟᱜᱼᱟ ᱯᱚᱛᱚᱵ ᱫᱚᱠᱟᱱ, ᱟᱨ ᱱᱚᱣᱟ ᱫᱷᱟᱨᱮ ᱫᱚ ᱢᱮᱱᱟᱜᱼᱟ ᱯᱟᱹᱧᱪᱤ ᱫᱚᱠᱟᱱ᱾ ᱛᱚ ᱯᱟᱹᱧᱪᱤ ᱫᱚᱠᱟᱱ ᱫᱚ ᱛᱟᱭᱚᱢ ᱛᱮ ᱪᱟᱞᱟᱣ ᱦᱩᱭᱩᱜᱼᱟ᱾ ᱱᱤᱛᱚᱜ ᱯᱚᱛᱚᱵ ᱫᱚᱠᱟᱱ ᱡᱟᱦᱟᱸ, ᱱᱚᱣᱟ ᱫᱚ ᱦᱩᱭᱩᱜ ᱠᱟᱱᱟ ᱯᱚᱥᱪᱤᱢ ᱵᱚᱝᱜᱚ ᱥᱟᱱᱛᱷᱟᱞᱤ ᱮᱠᱟᱰᱮᱢᱤ᱾ ᱱᱚᱰᱮ ᱜᱮ ᱠᱩᱞᱤᱭᱮᱭᱟ ᱪᱮᱫ ᱞᱮᱠᱟ ᱛᱮᱦᱮᱧᱟᱜ ᱦᱟᱞ ᱦᱟᱹᱠᱤᱠᱚᱛ᱾ ᱠᱮᱢᱮᱨᱟᱢᱮᱱ ᱜᱚᱢᱠᱮ, ᱧᱩᱛᱩᱢ ᱛᱟᱵᱤᱱ? ᱨᱟᱵᱚᱱ ᱵᱟᱥᱠᱮ᱾ ᱟᱪᱪᱷᱟ, ᱱᱤᱭᱟᱹ ᱫᱷᱟᱣ ᱫᱚ ᱪᱮᱫ ᱞᱮᱠᱟ ᱠᱤᱨᱤᱧ ᱟᱹᱠᱷᱨᱤᱧ? ᱱᱤᱭᱟᱹ ᱵᱟᱨ ᱫᱚ ᱱᱚᱜᱼᱚᱭ ᱛᱚ ᱵᱷᱟᱜᱤ ᱜᱮ ᱦᱩᱭᱩᱜ ᱠᱟᱱ ᱛᱟᱞᱮᱭᱟ ᱠᱤᱨᱤᱧ ᱟᱹᱠᱷᱨᱤᱧ ᱠᱚ᱾ ᱟᱨ ᱛᱟᱪᱷᱟᱲᱟ ᱟᱞᱮ ᱫᱚ ᱯᱨᱚᱛᱤ ᱥᱮᱨᱢᱟ ᱜᱮ ᱱᱚᱰᱮ ᱞᱮ ᱯᱟᱨᱴᱤᱥᱤᱯᱮᱴᱟ᱾ ᱟᱨ ᱯᱨᱚᱛᱤ ᱥᱮᱨᱢᱟ ᱜᱮᱞᱮ ᱦᱤᱡᱩᱜᱼᱟ᱾ ᱱᱚᱜᱼᱚᱭ ᱠᱳᱨᱳᱱᱟ ᱠᱷᱟᱹᱛᱤᱨ ᱛᱮ ᱵᱟᱨ ᱥᱮᱨᱢᱟ ᱫᱚ ᱵᱚᱱᱫᱚ ᱛᱟᱦᱮᱸ ᱠᱟᱱᱛᱮ ᱵᱟᱞᱮ ᱦᱮᱡ ᱫᱟᱲᱮ ᱠᱟᱜᱼᱟ᱾ ᱟᱨ ᱟᱞᱮ ᱫᱚ ᱦᱟᱱᱟ ᱠᱳᱞᱠᱟᱛᱟ ᱠᱷᱚᱡ, ᱥᱚᱨᱠᱟᱨ ᱯᱟᱦᱴᱟ ᱠᱷᱚᱡ ᱜᱮᱞᱮ ᱦᱮᱡ ᱟᱠᱟᱱᱟ᱾ ᱱᱚᱰᱮ ᱦᱮᱡ ᱠᱟᱛᱮ ᱪᱮᱫ ᱞᱮᱠᱟ ᱟᱹᱭᱠᱟᱹᱣ ᱮᱫᱟ ᱯᱮ? ᱱᱚᱰᱮ ᱦᱮᱡ ᱠᱟᱛᱮ ᱫᱚ ᱵᱷᱟᱜᱤ ᱜᱮᱞᱮ ᱵᱩᱡᱽ ᱮᱫᱟ ᱟᱞᱮ ᱫᱚ᱾ ᱟᱪᱪᱷᱟ᱾ ᱟᱨ ᱱᱚᱜᱼᱚᱭ ᱛᱚ ᱮᱴᱟᱜ ᱠᱚᱠᱚ ᱦᱮᱡ ᱟᱠᱟᱱᱟ, ᱩᱱᱠᱩ ᱦᱚᱸ ᱵᱷᱟᱜᱤ ᱜᱮᱠᱚ ᱞᱟᱹᱭ ᱵᱟᱲᱟᱭᱮᱫᱟ, ᱱᱚᱰᱮ ᱜᱟᱞᱢᱟᱨᱟᱣ ᱠᱚᱨᱮ ᱡᱟ ᱵᱩᱡᱩᱜ ᱠᱟᱱᱟ, ᱚᱱᱟ ᱦᱤᱥᱟᱹᱵ ᱛᱮ ᱵᱷᱟᱜᱤ ᱜᱮ ᱟᱨᱠᱤ᱾ ᱯᱟᱨᱴᱤᱥᱤᱯᱮᱴ ᱪᱮᱫ ᱞᱮᱠᱟ ᱠᱚᱢᱤᱴᱤ ᱯᱟᱨᱴᱤᱥᱤᱯᱮᱴ ᱮᱫᱟ ᱠᱚ? ᱩᱱᱠᱩ ᱦᱚᱸ ᱱᱟᱯᱟᱭ ᱜᱮ ᱟᱞᱮ ᱯᱚᱨᱤᱥᱮᱵᱟ ᱠᱚ ᱮᱢᱟᱞᱮ ᱠᱟᱱᱟ, ᱡᱟᱦᱟᱸ ᱜᱮ ᱵᱟᱹᱲᱤᱡ ᱵᱟᱲᱟᱜ ᱠᱟᱱᱟ ᱞᱟᱹᱭ ᱟᱠᱚ ᱠᱟᱱᱟᱞᱮ, ᱦᱤᱡᱩᱜ ᱠᱟᱱᱟ ᱠᱚ, ᱡᱩᱛ ᱠᱟᱛᱟᱞᱮ ᱠᱟᱱᱟ ᱠᱚ᱾ ᱥᱟᱱᱟᱢ ᱞᱮᱠᱟᱱᱟᱜ ᱜᱮ ᱯᱚᱨᱤᱥᱮᱵᱟ ᱫᱚ ᱧᱟᱢᱚᱜ? ᱦᱮᱸ, ᱢᱚᱴᱟᱢᱩᱴᱤ ᱵᱷᱟᱜᱤ ᱜᱮᱭᱟ᱾ ᱦᱚᱸ, ᱱᱚᱣᱟ ᱯᱟᱴᱟᱵᱤᱸᱫᱷᱟᱹ ᱨᱮ ᱛᱮᱦᱮᱧ ᱫᱚ ᱧᱟᱢ ᱟᱠᱟᱫᱮᱭᱟ ᱵᱚ ᱟᱥᱮᱠᱟ ᱨᱤᱱᱤᱡ ᱰᱮᱯᱩᱴᱤ ᱪᱮᱭᱟᱨᱢᱮᱱ ᱯᱚᱥᱪᱤᱢ ᱢᱮᱫᱽᱱᱟᱯᱩᱨ, ᱢᱟᱱᱚᱛᱟᱱ ᱱᱤᱨᱚᱧᱡᱚᱱ ᱠᱤᱥᱠᱩ᱾ ᱩᱱᱤ ᱜᱮ ᱠᱩᱞᱤᱭᱮᱭᱟ ᱵᱚ ᱱᱚᱣᱟ ᱛᱮᱦᱮᱧᱟᱜ ᱯᱟᱴᱟᱵᱤᱸᱫᱷᱟᱹ ᱵᱟᱨᱮᱛᱮ, ᱦᱟᱞ ᱦᱟᱹᱠᱤᱠᱚᱛ ᱪᱮᱫ ᱞᱮᱠᱟ? ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱟᱪᱪᱷᱟ, ᱛᱮᱦᱮᱧ ᱯᱟᱴᱟᱵᱤᱸᱫᱷᱟᱹ ᱦᱮᱡ ᱠᱟᱛᱮ ᱪᱮᱫ ᱞᱮᱠᱟ ᱵᱩᱡᱽ ᱮᱫᱟ ᱵᱤᱱ? ᱛᱮᱦᱮᱧ ᱯᱟᱴᱟᱵᱤᱸᱫᱷᱟᱹ ᱧᱮᱞ ᱦᱮᱡ ᱠᱟᱛᱮ ᱫᱚ ᱮᱴᱟᱜ ᱜᱮ ᱵᱩᱡᱷᱟᱹᱜ ᱠᱟᱱᱟ᱾ ᱯᱟᱹᱦᱤᱞ ᱡᱟᱦᱟᱸ ᱧᱮᱞ ᱦᱩᱭ ᱠᱟᱱᱟ, ᱚᱱᱟ ᱠᱷᱚᱱ ᱫᱚ ᱟᱹᱰᱤ ᱮᱴᱟᱜ ᱜᱮ᱾ ᱟᱪᱪᱷᱟ᱾ ᱟᱨ ᱯᱟᱹᱦᱤᱞ ᱟᱹᱵᱤᱱ ᱢᱟ ᱯᱩᱨᱩᱫᱷᱩᱞ ᱞᱮᱠᱟᱱ ᱦᱚᱲ ᱠᱟᱱᱟ᱾ ᱦᱮᱸ, ᱯᱩᱨᱩᱫᱷᱩᱞ ᱞᱮᱠᱟ ᱜᱮ᱾ ᱯᱟᱴᱟᱵᱤᱸᱫᱷᱟᱹ᱾ ᱦᱮᱸ᱾ ᱟᱨ ᱛᱮᱦᱮᱧᱟᱜ ᱯᱟᱴᱟᱵᱤᱸᱫᱷᱟᱹ ᱢᱚᱫᱽᱫᱷᱮ ᱪᱮᱫ ᱯᱷᱟᱨᱟᱠ ᱧᱮᱞ ᱫᱟᱵᱤᱱ? ᱯᱟᱹᱦᱤᱞ ᱫᱚ ᱮᱱᱮᱡ ᱥᱮᱨᱮᱧ ᱠᱚ ᱦᱩᱭᱩᱜ ᱛᱟᱦᱮᱱᱟ, ᱱᱚᱝᱠᱟ ᱥᱟᱸᱜᱮ ᱦᱚᱲ ᱫᱚ ᱵᱟᱠᱚ ᱦᱮᱡ ᱟᱠᱟᱱᱟ ᱜᱟᱹᱰᱤ ᱜᱷᱚᱲᱟ ᱟᱛᱮᱫ, ᱥᱟᱺᱜᱤᱧ ᱥᱟᱺᱜᱤᱧ ᱠᱷᱚᱱ ᱱᱚᱣᱟ ᱥᱩᱨ ᱥᱩᱯᱩᱨ ᱦᱚᱲ ᱠᱚ ᱦᱤᱡᱩᱜ ᱛᱟᱦᱮᱱᱟᱠᱚ᱾ ᱟᱨ ᱡᱟᱦᱟᱸ ᱮᱱᱮᱡ ᱥᱮᱨᱮᱧ ᱠᱚ ᱦᱩᱭᱩᱜ ᱛᱟᱦᱮᱱᱟ, ᱵᱤᱥᱮᱥ ᱠᱚᱨᱮ ᱱᱚᱝᱠᱟ ᱫᱟᱸᱥᱟᱭ ᱟᱨ ᱠᱟᱨᱟᱢ ᱟᱨ ᱞᱟᱜᱽᱬᱮ ᱮᱱᱮᱡ ᱠᱚ, ᱯᱚᱨᱚᱵᱽ ᱮᱱᱮᱡ ᱠᱚᱦᱚᱸ ᱦᱩᱭᱩᱜ ᱜᱮ ᱛᱟᱦᱮᱱᱟ᱾ ᱚᱱᱟ ᱫᱚ ᱚᱱᱠᱟ ᱟᱹᱭᱩᱵ ᱵᱮᱲᱟ ᱜᱮ ᱦᱩᱭᱩᱜ ᱛᱮ ᱥᱮᱛᱟᱜ ᱵᱮᱲᱟ ᱪᱟᱵᱟᱜ ᱛᱟᱦᱮᱱᱟ᱾ ᱱᱤᱛᱚᱜ ᱫᱚ ᱡᱟᱦᱟᱸ ᱧᱮᱞᱚᱜ ᱠᱟᱱᱟ ᱡᱮ ᱟᱹᱰᱤ ᱥᱟᱺᱜᱤᱧ ᱥᱟᱺᱜᱤᱧ ᱠᱷᱚᱱ, ᱱᱟᱛᱮ ᱫᱤᱱᱟᱡᱽᱯᱩᱨ, ᱱᱟᱛᱮ ᱵᱚᱨᱫᱷᱚᱢᱟᱱ, ᱱᱟᱛᱮ ᱩᱲᱤᱥᱥᱟ, ᱱᱟᱛᱮ ᱡᱷᱟᱲᱠᱷᱚᱸᱰ, ᱜᱚᱴᱟ ᱥᱮᱫ ᱠᱷᱚᱱ ᱠᱚ ᱦᱤᱡᱩᱜ ᱠᱟᱱᱟ ᱠᱚ ᱦᱚᱲ, ᱟᱹᱰᱤ ᱥᱟᱸᱜᱮ ᱥᱟᱸᱜᱮ, ᱟᱹᱰᱤ ᱥᱟᱸᱜᱮ ᱥᱟᱸᱜᱮ ᱦᱚᱲ ᱠᱚ ᱦᱤᱡᱩᱜ ᱠᱟᱱᱟ᱾ ᱡᱟᱦᱟᱱᱟᱜ ᱠᱤ ᱱᱚᱰᱮ ᱟᱱᱟᱴ ᱠᱚ ᱧᱮᱞ ᱧᱟᱢ ᱮᱫᱟᱢ ᱥᱮ ᱵᱟᱝᱟ? ᱚᱱᱠᱟ ᱫᱚ ᱵᱟᱝ ᱛᱮᱭᱟᱨᱚᱜ? ᱟᱱᱟᱴ ᱫᱚ ᱟᱹᱰᱤ ᱦᱚᱲ ᱠᱚ ᱦᱮᱡ ᱞᱮᱱᱠᱷᱟᱱ ᱫᱚ ᱟᱱᱟᱴ ᱫᱚ ᱛᱮᱭᱟᱨᱚᱜ ᱜᱮᱭᱟ, ᱵᱷᱤᱲ ᱵᱷᱟᱴᱴᱟ ᱦᱩᱭᱩᱜ ᱜᱮᱭᱟ᱾ ᱟᱫᱚ ᱱᱚᱰᱮ ᱢᱤᱫᱴᱮᱱ ᱜᱟᱹᱰᱤ ᱨᱮᱱᱟᱜ ᱟᱫᱷᱤᱠᱠᱚ ᱦᱩᱭ ᱠᱟᱱᱟ, ᱜᱟᱹᱰᱤ ᱫᱚᱦᱚ ᱨᱮᱱᱟᱜ ᱡᱟᱭᱜᱟ ᱵᱟᱠᱚ ᱧᱟᱢ ᱮᱫᱟ ᱠᱚ᱾ ᱟᱨ ᱦᱚᱲ ᱢᱟᱱᱮ ᱯᱨᱚᱪᱩᱨ ᱦᱚᱲ ᱠᱚ ᱦᱮᱡ ᱟᱠᱟᱱᱟ, ᱡᱟᱦᱟᱸ ᱫᱚ ᱦᱚᱲ ᱛᱤᱸᱜᱩ ᱨᱮᱱᱟᱜ ᱡᱟᱭᱜᱟ ᱵᱟᱠᱚ ᱧᱟᱢ ᱮᱫᱟ ᱠᱚ᱾ ᱟᱨ ᱫᱚᱠᱟᱱ ᱫᱟᱹᱱᱤ ᱦᱚᱸ ᱚᱱᱠᱟ ᱜᱮ ᱡᱟᱹᱥᱛᱤ ᱟᱠᱟᱱᱟ᱾ ᱯᱟᱹᱦᱤᱞ ᱠᱷᱚᱱᱟᱜ ᱫᱚ ᱱᱩᱱ ᱢᱟᱨᱟᱝ ᱛᱮ ᱡᱟᱭᱜᱟ ᱜᱷᱮᱨᱟᱣ ᱠᱟᱫᱟᱭ, ᱟᱹᱰᱤᱴᱟᱜ ᱜᱮ᱾ ᱟᱫᱚ ᱱᱚᱜᱼᱚ ᱱᱚᱣᱟ ᱠᱚ ᱢᱤᱫᱴᱮᱱ ᱮᱴᱠᱮᱴᱚᱬᱮ, ᱵᱟᱝᱠᱷᱟᱱ ᱫᱚ ᱡᱚᱛᱚ ᱨᱚᱠᱚᱢ᱾ ᱟᱨ ᱚᱱᱮ ᱜᱮᱸᱫᱟᱜ ᱫᱚᱠᱟᱱ, ᱯᱚᱛᱚᱵ ᱫᱚᱠᱟᱱ, ᱱᱚᱝᱠᱟ ᱟᱭᱢᱟ ᱜᱮ ᱦᱮᱡ ᱟᱠᱟᱱᱟ᱾ ᱟᱫᱚ ᱱᱚᱣᱟ ᱫᱚ ᱢᱤᱫᱴᱮᱱ ᱟᱹᱰᱤ ᱟᱵᱚ ᱴᱷᱮᱱ ᱫᱚ ᱱᱟᱣᱟ ᱞᱮᱠᱟᱛᱮ ᱥᱮᱴᱮᱨᱚᱜ ᱠᱟᱱᱟ, ᱥᱮ ᱜᱚᱨᱚᱵᱽ ᱨᱮᱱᱟᱜ ᱠᱟᱛᱷᱟ᱾ ᱯᱚᱛᱚᱵ ᱫᱚᱠᱟᱱ ᱟᱨ ᱮᱢᱟᱱ ᱛᱮᱱᱟᱜ ᱫᱚᱠᱟᱱ ᱦᱚᱸ ᱟᱹᱰᱤ ᱥᱟᱸᱜᱮ ᱜᱮ ᱦᱮᱡ ᱟᱠᱟᱱᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱧᱩᱛᱩᱢ ᱛᱟᱵᱤᱱ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ, ᱚᱠᱚ ᱧᱩᱛᱩᱢ ᱫᱚ ᱩᱨᱩ ᱪᱤᱠᱟᱹᱲ, ᱟᱥᱚᱞ ᱧᱩᱛᱩᱢ ᱫᱚ ᱚᱛᱩᱞ ᱦᱟᱸᱥᱫᱟ᱾ ᱟᱹᱞᱤᱧ ᱫᱚ ᱢᱟᱪᱮᱫ ᱠᱟᱱᱟᱞᱤᱧ ᱤᱧ ᱦᱚᱸ᱾ ᱟᱪᱪᱷᱟ᱾ ᱛᱤᱨᱮ ᱱᱚᱰᱮ ᱫᱚ ᱥᱮᱴᱮᱨ ᱟᱠᱟᱱᱟ ᱵᱤᱱ? ᱟᱹᱞᱤᱧ ᱫᱚ ᱱᱚᱜᱼᱚᱭ ᱱᱤᱛᱚᱜ ᱜᱮᱞᱤᱧ ᱥᱮᱴᱮᱨ ᱟᱠᱟᱱᱟ᱾ ᱟᱨ ᱪᱮᱫ ᱠᱚ ᱚᱱᱠᱟ ᱫᱚ ᱧᱮᱞ ᱵᱟᱲᱟ ᱠᱮᱫᱟ ᱵᱤᱱ? ᱟᱫᱚ ᱱᱤᱛᱚᱜ ᱫᱚ ᱟᱹᱞᱤᱧ ᱫᱚ ᱚᱱᱟ ᱥᱴᱚᱞ ᱠᱚᱜᱮ ᱞᱤᱧ ᱯᱟᱸᱡᱟ ᱵᱟᱲᱟᱭᱮᱫᱟ᱾ ᱟᱪᱪᱷᱟ᱾ ᱦᱮᱸ, ᱚᱱᱟ ᱵᱳᱭ, ᱯᱟᱹᱧᱪᱤ ᱜᱮᱸᱫᱟᱜ ᱠᱚ ᱧᱮᱞ ᱮᱫᱟᱞᱤᱧ, ᱥᱴᱚᱞ ᱠᱚ ᱚᱱᱟ ᱠᱚ ᱢᱮᱱᱟᱜᱼᱟ ᱟᱹᱰᱤ ᱟᱛᱟᱢ ᱜᱮ, ᱟᱨ ᱢᱤᱫ ᱵᱟᱨ ᱴᱷᱮᱱ ᱫᱚᱠᱚ ᱮᱱᱮᱡ ᱠᱟᱱᱟ᱾ ᱟᱪᱪᱷᱟ᱾ ᱦᱮᱸ᱾ ᱛᱚ ᱱᱚᱰᱮ ᱱᱤᱭᱟᱹ ᱫᱷᱟᱣ ᱦᱮᱡ ᱠᱟᱛᱮ ᱟᱹᱵᱤᱱ ᱪᱮᱫ ᱞᱮᱠᱟ ᱵᱩᱡ ᱮᱫᱟ ᱵᱤᱱ? ᱟᱫᱚ ᱱᱤᱛᱚᱜ ᱜᱮ ᱦᱟᱞᱮ ᱜᱮᱞᱤᱧ ᱵᱚᱞᱚ ᱟᱠᱟᱱᱟ, ᱠᱷᱟᱡ ᱱᱤᱛᱚᱜ ᱫᱚ ᱟᱹᱣᱨᱤ ᱞᱤᱧ ᱫᱟᱬᱟ ᱯᱩᱨᱟᱹᱣᱟ ᱥᱮ᱾ ᱟᱪᱪᱷᱟ᱾ ᱟᱫᱚ ᱚᱱᱟᱛᱮ ᱵᱟᱝ ᱞᱤᱧ ᱞᱟᱹᱭ ᱫᱟᱲᱮᱭᱟᱜ ᱠᱟᱱᱟ ᱡᱟᱦᱟᱸ ᱞᱮᱠᱟ᱾ ᱯᱟᱹᱦᱤᱞᱟᱜ, ᱪᱟᱞᱟᱣᱮᱱ ᱫᱤᱱ ᱠᱚᱨᱮᱱᱟᱜ ᱯᱟᱴᱟᱵᱤᱸᱫᱷᱟᱹ ᱨᱮᱱᱟᱜ ᱪᱮᱫ ᱞᱮᱠᱟ? ᱯᱟᱹᱦᱤᱞ ᱡᱟᱦᱟᱸ ᱯᱟᱨᱚᱢ ᱟᱠᱟᱱᱟ᱾ ᱟᱹᱵᱤᱱ ᱢᱟ ᱧᱮᱞ ᱟᱹᱜᱩ ᱟᱠᱟᱫ᱾ ᱦᱮᱸ, ᱯᱟᱹᱦᱤᱞ ᱫᱚ ᱟᱹᱰᱤ ᱡᱟᱸᱠ ᱡᱚᱢᱚᱠ ᱜᱮ, ᱟᱹᱰᱤ ᱱᱟᱯᱟᱭ ᱜᱮ ᱮᱱᱮᱡ ᱥᱮᱨᱮᱧ ᱟᱹᱰᱤ ᱡᱟᱹᱥᱛᱤ ᱜᱮ ᱦᱩᱭ ᱵᱟᱲᱟ ᱟᱠᱟᱱᱟ᱾ ᱱᱤᱛᱚᱜ ᱫᱚ ᱢᱮᱱᱠᱷᱟᱱ ᱫᱚ ᱚᱱᱠᱟ ᱫᱚ ᱵᱟᱹᱞᱤᱧ ᱧᱮᱞ ᱮᱫᱟ ᱮᱱᱮᱡ ᱥᱮᱨᱮᱧ ᱫᱚ᱾ ᱱᱤᱛᱚᱜ ᱫᱚ ᱦᱚᱭᱛᱳ ᱵᱟᱹᱵᱤᱱ ᱧᱮᱞ ᱧᱟᱢᱟ᱾ ᱦᱮᱸ᱾ ᱴᱷᱤᱠ ᱜᱮᱭᱟ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱤᱧᱟᱹᱜ ᱧᱩᱛᱩᱢ ᱫᱚ ᱥᱚᱭᱞᱮᱱ ᱵᱮᱥᱨᱟ᱾ ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ᱾ ᱟᱪᱪᱷᱟ, ᱛᱮᱦᱮᱧ ᱪᱮᱫ ᱞᱮᱠᱟ ᱯᱚᱛᱚᱵ ᱠᱚ ᱟᱹᱠᱷᱨᱤᱧᱚᱜ ᱠᱟᱱᱟ? ᱦᱮᱸ, ᱱᱚᱣᱟ ᱯᱟᱴᱟᱵᱤᱸᱫᱟᱹ ᱯᱚᱛᱚᱵ ᱱᱤᱭᱟᱹ ᱥᱮᱨᱢᱟ ᱧᱮᱞ ᱦᱩᱭᱩᱜ ᱠᱟᱱᱟ ᱡᱮ ᱵᱷᱟᱜᱤ ᱜᱮ ᱟᱹᱠᱷᱨᱤᱧᱚᱜ ᱠᱟᱱᱟ᱾ ᱯᱚᱛᱚᱵ ᱠᱚ ᱠᱷᱩᱵ ᱵᱷᱟᱜᱤ ᱟᱹᱠᱷᱨᱤᱧᱚᱜ ᱠᱟᱱᱟ᱾ ᱵᱟᱹᱲᱛᱤ ᱠᱟᱭᱛᱮ ᱚᱠᱟ ᱵᱳᱭ ᱠᱚ ᱟᱹᱠᱷᱨᱤᱧᱚᱜ ᱠᱟᱱᱟ? ᱦᱮᱸ, ᱱᱚᱰᱮ ᱫᱚ ᱵᱤᱥᱮᱥ ᱠᱚᱨᱮ ᱦᱩᱞ ᱥᱟᱸᱫᱮᱥᱟᱜ ᱥᱴᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱯᱟᱹᱴᱷᱩᱣᱟᱹ ᱠᱚᱣᱟᱜ ᱥᱴᱚᱞ᱾ ᱛᱚ, ᱚᱱᱟ ᱞᱮᱠᱟᱛᱮ ᱥᱟᱶᱛᱟ ᱟᱹᱨᱤ ᱯᱚᱛᱚᱵ ᱠᱚ ᱟᱨ ᱱᱚᱰᱮ ᱵᱮᱥᱤ ᱧᱟᱢᱚᱜ ᱠᱟᱱᱟ᱾ ᱟᱨ ᱱᱚᱰᱮ ᱡᱚᱛᱚ ᱠᱷᱚᱱ ᱵᱮᱥᱤ ᱡᱟᱦᱟᱸ ᱵᱳᱭ ᱫᱚ ᱟᱹᱠᱷᱨᱤᱧᱚᱜ ᱠᱟᱱᱟ, ᱱᱤᱭᱟᱹ ᱵᱟᱨᱟᱜ ᱦᱩᱞ ᱥᱟᱸᱫᱮᱥ ᱡᱟᱦᱟᱸ ᱩᱪᱷᱟᱹᱱ ᱟᱠᱟᱱᱟ, ᱞᱮᱴᱮᱥᱴ ᱩᱪᱷᱟᱹᱱ, ᱤᱱᱟᱹ ᱵᱟᱫᱟᱞ ᱛᱮᱦᱚᱸ ᱜᱤᱨᱟᱹ, ᱡᱟᱦᱟᱸ ᱵᱤᱥᱮᱥ ᱵᱤᱥᱮᱥ ᱥᱚᱢᱚᱭ ᱨᱮ ᱜᱤᱨᱟᱹ ᱞᱮ ᱩᱪᱷᱟᱹᱱ ᱟᱠᱟᱫᱼᱟ ᱦᱩᱞ ᱥᱟᱸᱫᱮᱥ ᱯᱟᱦᱴᱟ ᱠᱷᱚᱱ, ᱟᱨ ᱚᱱᱟ ᱵᱩᱞᱮᱴᱤᱱ ᱡᱟᱦᱟᱸ ᱯᱚᱛᱨᱤᱠᱟ ᱜᱤᱨᱟᱹ, ᱚᱱᱟ ᱜᱤᱨᱟᱹ ᱩᱪᱷᱟᱹᱱᱚᱜ ᱠᱟᱱᱟ, ᱮᱭᱟᱭ ᱟᱱᱟᱜ ᱩᱪᱷᱟᱹᱱ ᱜᱤᱨᱟᱹ ᱢᱮᱱᱟᱜᱼᱟ᱾ ᱦᱮᱸ, ᱟᱨ ᱤᱱᱟᱹ ᱵᱟᱫᱟᱞ ᱛᱮᱦᱚᱸ ᱱᱚᱰᱮ ᱟᱹᱛᱩ ᱨᱮᱱᱟᱜ ᱜᱚᱲᱦᱚᱱ ᱟᱹᱨᱤ, ᱟᱹᱛᱩ ᱢᱚᱬᱮ ᱦᱚᱲ ᱠᱚᱣᱟᱜ ᱡᱟᱦᱟᱸ ᱠᱟᱹᱢᱤ ᱠᱟᱱᱟ, ᱟᱨ ᱚᱱᱟ ᱠᱟᱹᱢᱤ ᱠᱚ ᱪᱮᱫ ᱠᱚ ᱛᱟᱠᱚ, ᱟᱨ ᱚᱱᱟ ᱯᱚᱛᱚᱵ ᱦᱚᱸ ᱵᱷᱟᱹᱜᱤ ᱩᱪᱷᱟᱹᱱᱚᱜ ᱠᱟᱱᱟ, ᱧᱩᱛᱩᱢ ᱫᱚ ᱟᱹᱛᱩ ᱨᱮᱱᱟᱜ ᱜᱚᱲᱦᱚᱱ ᱟᱹᱨᱤ᱾ ᱤᱱᱟᱹ ᱵᱟᱫᱟᱞ ᱛᱮᱦᱚᱸ ᱥᱟᱹᱨᱤ ᱫᱷᱚᱨᱚᱢ ᱤᱫᱤ ᱠᱟᱛᱮᱫ ᱯᱚᱛᱚᱵ ᱱᱚᱰᱮ ᱧᱟᱢᱚᱜ ᱠᱟᱱᱟ, ᱚᱱᱟ ᱯᱚᱛᱚᱵ ᱦᱚᱸ ᱢᱚᱴᱟᱢᱩᱴᱤ ᱟᱹᱠᱷᱨᱤᱧᱚᱜ ᱠᱟᱱᱟ᱾ ᱟᱨ ᱮᱪᱷᱟᱲᱟ ᱯᱚᱛᱚᱵ ᱠᱚ ᱡᱟᱦᱟᱸ ᱢᱮᱱᱟᱜᱼᱟ, ᱟᱭᱢᱟ ᱩᱛᱟᱹᱨ ᱯᱚᱛᱚᱵ ᱢᱮᱱᱟᱜᱼᱟ ᱱᱚᱰᱮ, 40 ᱪᱮᱛᱟᱱ, ᱛᱚ ᱡᱚᱛᱚ ᱜᱮ ᱠᱚᱢ ᱵᱮᱥᱤ ᱟᱹᱠᱷᱨᱤᱧᱚᱜ ᱠᱟᱱᱟ᱾ ᱢᱟ ᱥᱟᱱᱟᱢ ᱠᱚᱜᱮ ᱱᱚᱣᱟ ᱯᱟᱴᱟᱵᱤᱸᱫᱷᱟᱹ, ᱱᱚᱣᱟ ᱥᱤᱞᱫᱟᱹ ᱫᱤᱥᱚᱢ ᱧᱩᱛᱩᱢᱟᱱ ᱯᱟᱴᱟᱵᱤᱸᱫᱷᱟᱹ, ᱮᱵᱚᱝ ᱱᱚᱰᱮ ᱫᱚ ᱢᱤᱫᱴᱟᱝ ᱟᱹᱰᱤ ᱢᱟᱨᱟᱝ ᱩᱫᱟᱦᱚᱨᱚᱱ ᱩᱱᱩᱫᱩᱜ ᱠᱟᱱᱟ᱾ ᱢᱮᱱᱠᱷᱟᱱ ᱱᱚᱣᱟ ᱫᱟᱲᱮ ᱫᱚ ᱪᱮᱫ ᱫᱟᱲᱮ ᱵᱚ ᱞᱟᱹᱭᱟ? ᱡᱩᱢᱤᱫ ᱫᱟᱲᱮ ᱥᱮ ᱱᱚᱣᱟ ᱮᱱᱮᱡ ᱨᱟᱹᱥᱠᱟᱹ ᱟᱠᱷᱲᱟ ᱨᱮ ᱱᱚᱣᱟ ᱫᱚ ᱮᱱᱮᱡ ᱥᱮᱨᱮᱧ ᱫᱟᱲᱮ? ᱱᱚᱣᱟ ᱫᱟᱲᱮ ᱡᱩᱫᱤ ᱟᱹᱭᱫᱟᱹᱨᱤ ᱦᱟᱛᱟᱣ ᱨᱮ ᱨᱟᱡᱽ ᱟᱹᱨᱤ ᱥᱮᱱ ᱵᱚᱱ ᱢᱚᱦᱰᱟ ᱠᱮᱭᱟ, ᱦᱚᱲ ᱠᱚ ᱨᱮᱞᱟᱣ ᱠᱚᱣᱟ, ᱠᱳᱞᱠᱟᱛᱟ ᱨᱮᱵᱚᱱ ᱠᱟᱞᱠᱟᱞᱟᱣ ᱠᱚᱣᱟ, ᱱᱚᱣᱟ ᱫᱟᱲᱮ ᱡᱩᱫᱤ ᱫᱤᱞᱞᱤ ᱨᱮ ᱵᱚᱱ ᱫᱩᱞ ᱫᱩᱞᱟᱹᱣ ᱠᱮᱭᱟ, ᱛᱟᱦᱚᱞᱮ ᱟᱵᱚᱣᱟᱜ ᱫᱷᱚᱨᱚᱢ ᱠᱳᱰ ᱦᱚᱸ ᱧᱟᱢ ᱠᱚᱜᱼᱟ ᱟᱨ ᱟᱵᱚᱣᱟᱜ ᱥᱟᱱᱛᱟᱲ ᱫᱤᱥᱚᱢ ᱦᱚᱸ ᱧᱟᱢ ᱠᱚᱜᱼᱟ᱾ ᱢᱮᱱᱠᱷᱟᱱ ᱟᱵᱚ ᱫᱚ ᱮᱱᱮᱡ ᱥᱮᱨᱮᱧ ᱱᱚᱣᱟ ᱫᱟᱲᱮ ᱫᱚ ᱱᱚᱣᱟ ᱫᱟᱲᱮ ᱫᱚ ᱟᱵᱚᱨᱮᱱ ᱨᱟᱡᱽᱟᱹᱨᱤ ᱠᱟᱹᱢᱤᱭᱟᱱ ᱦᱚᱲ ᱠᱚ, ᱩᱱᱠᱩ ᱫᱚ ᱟᱵᱚ, ᱱᱩᱠᱩ ᱫᱚᱠᱚ ᱦᱟᱹᱴᱤᱧ ᱪᱟᱵᱟ ᱠᱮᱫ ᱛᱟᱵᱚᱱᱟ᱾ ᱩᱱᱠᱩ ᱫᱚ ᱡᱩᱢᱤᱫ ᱠᱟᱛᱷᱟ ᱠᱚ ᱞᱟᱹᱭᱟ, ᱢᱮᱱᱠᱷᱟᱱ ᱯᱟᱨᱞᱟᱢᱮᱱᱴ ᱨᱮ 47 MP ᱢᱮᱱᱟᱜ ᱠᱚᱣᱟ, ᱱᱩᱠᱩ ᱫᱚ ᱯᱟᱨᱞᱟᱢᱮᱱᱴ ᱨᱮ ᱟᱹᱫᱤᱵᱟᱹᱥᱤᱭᱟᱜ ᱠᱟᱛᱷᱟ ᱞᱟᱹᱜᱤᱫ ᱫᱚ ᱵᱟᱠᱚ ᱢᱤᱫᱟ᱾ ᱛᱮᱦᱮᱧ ᱮᱥᱮᱢᱵᱞᱤ ᱨᱮ ᱨᱤᱡᱟᱨᱵᱷ ᱥᱤᱴ ᱠᱷᱚᱱ ᱠᱚ MLA ᱠᱟᱱᱟ, ᱢᱮᱱᱠᱷᱟᱱ ᱟᱹᱫᱤᱵᱟᱹᱥᱤᱭᱟᱜ ᱟᱹᱭᱫᱟᱹᱨᱤ ᱞᱟᱹᱜᱤᱫ ᱫᱚ ᱵᱟᱠᱚ ᱨᱚᱲᱟ᱾ ᱢᱮᱱᱠᱷᱟᱱ ᱱᱩᱠᱩ ᱦᱚᱲ ᱡᱟᱜᱽᱨᱤᱛᱤ ᱡᱩᱫᱤ ᱠᱚ ᱛᱟᱦᱮᱸ ᱠᱚᱜᱼᱟ, ᱱᱚᱰᱮ ᱡᱟᱦᱟᱸ ᱛᱤᱱᱟᱹᱜ ᱠᱚ ᱡᱟᱣᱨᱟ ᱟᱠᱟᱱᱟ, ᱱᱩᱱᱟᱹᱜ ᱦᱚᱸ ᱫᱟᱨᱡᱤᱞᱤᱝ ᱨᱮᱫᱚ ᱜᱚᱨᱠᱷᱟ ᱫᱚ ᱵᱟᱹᱱᱩᱜ ᱠᱚᱣᱟ, ᱱᱮᱯᱟᱞᱤ ᱵᱟᱹᱱᱩᱜ ᱠᱚᱣᱟ᱾ ᱢᱮᱱᱠᱷᱟᱱ ᱫᱟᱨᱡᱤᱞᱤᱝ ᱨᱮ ᱱᱩᱠᱩ ᱜᱚᱨᱠᱷᱟ ᱠᱚᱫᱚ ᱜᱚᱨᱠᱷᱟ ᱞᱮᱱᱰ ᱠᱚ ᱦᱟᱛᱟᱣ ᱠᱮᱜᱼᱟ᱾ ᱟᱨ ᱟᱵᱚ ᱱᱩᱱ ᱢᱟᱨᱟᱝ ᱫᱟᱲᱮ ᱠᱟᱛᱮ ᱯᱷᱤᱯᱛᱷ ᱥᱤᱰᱩᱞ ᱵᱟᱵᱚ ᱧᱟᱢ ᱫᱟᱲᱮᱭᱟᱜ ᱠᱟᱱᱟ᱾ ᱟᱨ ᱛᱮᱦᱮᱧ ᱟᱵᱚ ᱥᱟᱹᱨᱤ ᱫᱷᱚᱨᱚᱢ ᱠᱳᱰ ᱵᱟᱵᱚ ᱦᱟᱛᱟᱣ ᱫᱟᱲᱮᱭᱟᱜ ᱠᱟᱱᱟ᱾ ᱱᱚᱣᱟ ᱫᱟᱲᱮ ᱫᱚ ᱚᱱᱟ ᱟᱹᱭᱫᱟᱹᱨᱤ ᱦᱟᱛᱟᱣ ᱨᱮ ᱯᱚᱨᱤᱱᱚᱛ ᱦᱩᱭᱩᱜᱼᱟ, ᱵᱚᱫᱚᱞ ᱦᱩᱭᱩᱜᱼᱟ᱾ ᱟᱨ ᱵᱟᱠᱷᱟᱱ ᱵᱟᱭ ᱜᱟᱱᱚᱜ ᱱᱚᱝᱠᱟ ᱛᱮᱫᱚ᱾ ᱤᱧᱟᱹᱜ ᱥᱟᱸᱫᱮᱥ ᱫᱚ ᱱᱚᱣᱟ ᱜᱮ ᱡᱮ ᱟᱵᱚ ᱦᱚᱲ ᱫᱚᱵᱚ ᱥᱟᱸᱜᱮ ᱜᱮᱭᱟ᱾ ᱤᱭᱩᱱᱤᱵᱷᱟᱨᱥᱤᱴᱤ ᱟᱞᱤᱜᱚᱲ ᱨᱮ ᱵᱮᱱᱟᱣ ᱟᱠᱟᱱ ᱛᱮ 100 ᱵᱚᱪᱷᱚᱨ ᱦᱩᱭᱱᱟ, ᱟᱨ ᱵᱟᱱᱟᱨᱚᱥ ᱨᱮ ᱦᱤᱱᱫᱩ ᱤᱭᱩᱱᱤᱵᱷᱟᱨᱥᱤᱴᱤ 100 ᱵᱚᱪᱷᱚᱨ ᱦᱩᱭᱱᱟ, ᱢᱮᱱᱠᱷᱟᱱ ᱥᱟᱱᱛᱟᱲ ᱤᱭᱩᱱᱤᱵᱷᱟᱨᱥᱤᱴᱤ ᱟᱵᱚ ᱚᱞᱪᱤᱠᱤ ᱛᱮ ᱵᱟᱵᱚ ᱵᱮᱨᱮᱫ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱟᱹᱨᱩ ᱯᱷᱮᱨᱟᱣ ᱦᱩᱭᱩᱜᱼᱟ ᱱᱚᱣᱟ ᱥᱳᱪ, ᱱᱚᱣᱟ ᱵᱤᱪᱟᱹᱨ᱾ ᱟᱨ ᱥᱟᱹᱨᱤᱜᱮ ᱜᱚᱢᱠᱮ ᱫᱚ ᱢᱤᱫᱴᱷᱮᱡ ᱵᱟᱠᱚ ᱢᱤᱫ ᱫᱟᱲᱮᱭᱟᱜᱼᱟ᱾ ᱢᱟᱱᱮ ᱡᱤᱣᱤᱫ ᱵᱟᱹᱨᱩᱰᱟᱝ ᱫᱚ ᱩᱱᱤ ᱛᱩᱞᱟᱹ ᱨᱮᱫᱚ ᱵᱟᱠᱚ ᱡᱩᱛ ᱫᱟᱲᱮᱭᱟᱜᱼᱟ, ᱢᱮᱱᱠᱷᱟᱱ ᱢᱟᱹᱱᱢᱤ ᱫᱚᱢ ᱵᱩᱡᱷᱟᱹᱣ ᱫᱟᱲᱮᱭᱟᱭᱟ᱾ ᱚᱛᱚᱭᱮᱵ ᱢᱟᱹᱱᱢᱤ ᱡᱩᱢᱤᱫᱚᱜ ᱦᱩᱭᱩᱜᱼᱟ, ᱟᱨ ᱵᱟᱠᱷᱟᱱ ᱚᱞᱪᱤᱠᱤ ᱨᱮᱭᱟᱜ 100 ᱵᱚᱪᱷᱚᱨ ᱦᱩᱭᱩᱜ ᱞᱟᱹᱜᱤᱫ, ᱟᱵᱚᱣᱟᱜ ᱚᱞᱪᱤᱠᱤ ᱨᱮᱭᱟᱜ 100 ᱵᱚᱪᱷᱚᱨ 2025 ᱨᱮ ᱦᱩᱭᱩᱜ ᱞᱟᱹᱜᱤᱫ᱾ ᱢᱮᱱᱠᱷᱟᱱ ᱱᱚᱣᱟ ᱚᱞᱪᱤᱠᱤ ᱵᱤᱦᱟᱨ, ᱵᱟᱝᱜᱟᱞ, ᱩᱲᱤᱥᱥᱟ, ᱟᱥᱟᱢ, ᱱᱚᱣᱟ ᱢᱚᱬᱮ ᱜᱚᱴᱟᱝ ᱨᱟᱡᱽᱡᱚ ᱨᱮ ᱛᱮᱦᱮᱧ ᱚᱞᱪᱤᱠᱤ ᱡᱟᱦᱟᱸ ᱞᱮᱠᱟ ᱯᱟᱥᱱᱟᱣ ᱫᱚᱨᱠᱟᱨ, ᱡᱟᱦᱟᱸ ᱞᱮᱠᱟ ᱪᱮᱫ ᱫᱚᱨᱠᱟᱨ, ᱚᱱᱟ ᱵᱟᱠᱚ ᱪᱮᱫ ᱮᱭᱟ᱾ ᱱᱚᱰᱮ ᱰᱤᱥᱤᱯᱞᱤᱱ ᱤᱧ ᱧᱮᱞ ᱠᱮᱫᱟ, ᱟᱵᱚ ᱥᱟᱱᱛᱟᱲ ᱦᱚᱲ ᱠᱚᱣᱟᱜ ᱦᱚᱲ ᱠᱚ ᱡᱟᱣᱨᱟ ᱟᱠᱟᱱᱟ᱾ ᱛᱚᱵᱮ ᱦᱤᱡᱩᱜ ᱠᱟᱱ ᱫᱤᱱ ᱨᱮ ᱢᱤᱫᱴᱟᱝ ᱥᱟᱢᱟᱡᱤᱠ ᱯᱚᱨᱤᱵᱚᱨᱛᱚᱱ, ᱢᱤᱫᱴᱟᱝ ᱥᱟᱢᱟᱡᱤᱠ ᱯᱚᱨᱤᱵᱚᱨᱛᱚᱱ ᱟᱨ ᱨᱟᱡᱽᱱᱤᱛᱤᱠ ᱪᱮᱛᱚᱱᱟ ᱱᱚᱣᱟ ᱟᱹᱨᱩ ᱯᱷᱮᱨᱟᱣ ᱦᱩᱭᱩᱜᱼᱟ᱾ ᱛᱚᱵᱮ ᱮᱱᱟᱝ ᱟᱵᱚ ᱱᱚᱣᱟ ᱫᱟᱲᱮ ᱨᱮᱭᱟᱜ ᱫᱚ, ᱟᱵᱚ ᱱᱚᱣᱟ ᱨᱮᱭᱟᱜ ᱨᱮᱡᱟᱞᱴ ᱵᱚ ᱧᱟᱢᱟ, ᱱᱚᱣᱟ ᱨᱮᱭᱟᱜ ᱠᱩᱲᱟᱹᱭ ᱵᱚ ᱧᱟᱢᱟ, ᱟᱨ ᱱᱚᱣᱟ ᱨᱮᱭᱟᱜ ᱡᱩᱲᱩ ᱵᱚ ᱧᱟᱢᱟ᱾ ᱢᱟ ᱱᱤᱭᱟᱹ ᱠᱚ ᱢᱮᱱ ᱠᱟᱛᱮ ᱜᱮ ᱱᱚᱣᱟ ᱯᱟᱴᱟᱵᱤᱸᱫᱟᱹ ᱠᱷᱚᱱ ᱱᱚᱣᱟ ᱫᱷᱟᱹᱨᱛᱤ ᱡᱟᱠᱟᱛ ᱥᱟᱱᱛᱟᱲ ᱠᱷᱮᱨᱣᱟᱞ ᱠᱚ, ᱢᱟ ᱛᱟᱦᱞᱮ ᱡᱩᱢᱤᱫᱚᱜ ᱯᱮ, ᱢᱟ ᱛᱟᱦᱞᱮ ᱢᱤᱫᱚᱜ ᱯᱮ, ᱟᱨ ᱢᱟ ᱪᱤᱨᱜᱟᱹᱞᱚᱜ ᱯᱮ, ᱢᱟ ᱯᱷᱩᱨᱜᱟᱹᱞᱚᱜ ᱯᱮ᱾ ᱢᱟ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ᱾ ᱡᱚᱦᱟᱨ, ᱤᱧ ᱫᱚ ᱵᱳᱭᱫᱚᱱᱟᱛᱷ ᱦᱟᱸᱥᱫᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱥᱚᱵᱷᱟᱯᱚᱛᱤ᱾ ᱟᱪᱪᱷᱟ, ᱛᱮᱦᱮᱧ ᱱᱚᱰᱮ ᱟᱯᱮ ᱯᱟᱴᱟᱵᱤᱸᱫᱟᱹ ᱨᱮ ᱪᱮᱫ ᱫᱤᱥ ᱦᱩᱫᱤᱥ ᱪᱟᱞ ᱟᱠᱚ ᱠᱟᱱᱟ ᱯᱮ? ᱟᱞᱮ ᱱᱚᱣᱟ ᱯᱟᱴᱟᱵᱤᱸᱫᱟᱹ ᱴᱟᱺᱰᱤ ᱨᱮ ᱫᱤᱥ ᱦᱩᱫᱤᱥ ᱱᱤᱭᱟᱹ ᱜᱮᱞᱮ ᱪᱟᱞ ᱟᱠᱚ ᱠᱟᱱᱟ ᱡᱮ ᱟᱵᱚ ᱚ-ᱟᱹᱫᱤᱵᱟᱹᱥᱤ ᱠᱚ, ᱢᱟᱱᱮ ᱟᱹᱫᱤᱵᱟᱹᱥᱤ ᱵᱟᱝ ᱠᱟᱱᱟ ᱠᱚ, ᱮᱱ ᱨᱮᱦᱚᱸ ᱟᱹᱫᱤᱵᱟᱹᱥᱤ ᱡᱟᱭᱜᱟ ᱨᱮ ᱴᱷᱟᱶ ᱠᱚ ᱦᱟᱢᱮᱴ ᱮᱫᱟ᱾ ᱱᱚᱣᱟ ᱜᱮᱞᱮ ᱞᱟᱹᱭ ᱟᱠᱚ ᱠᱟᱱᱟ, ᱡᱮᱞᱮᱠᱟ ᱵᱮᱱᱟᱨᱡᱤ, ᱪᱮᱴᱟᱨᱡᱤ, ᱠᱷᱟᱛᱩᱱ, ᱫᱟᱥ, ᱮᱢᱟᱱ ᱠᱚ ᱢᱮᱱᱟᱜ ᱠᱚᱣᱟ, ᱢᱚᱱᱰᱚᱞ᱾ ᱟᱨ ᱱᱚᱣᱟ ᱜᱮᱞᱮ ᱞᱟᱹᱭ ᱟᱠᱚ ᱠᱟᱱᱟ ᱡᱮ ᱱᱚᱣᱟ ᱟᱵᱚᱣᱟᱜ ᱡᱳᱲ ᱠᱷᱚᱱ ᱱᱩᱠᱩ ᱠᱚ ᱦᱟᱛᱟᱣ ᱮᱫᱟ᱾ ᱟᱨ ᱠᱤᱪᱷᱩ ᱫᱤᱱ ᱞᱟᱦᱟᱨᱮ ᱱᱚᱜᱼᱚᱭ ᱢᱟᱦᱟᱛᱚ ᱥᱮ ᱵᱷᱩᱢᱤ ᱠᱚ ᱟᱱᱫᱳᱞᱚᱱ ᱠᱮᱫᱟ ᱡᱮ ᱟᱵᱚ ᱵᱚᱱ ᱮᱥᱴᱤ ᱠᱟᱱᱟ ᱢᱮᱱᱛᱮ, ᱠᱤᱱᱛᱩ ᱱᱩᱠᱩ ᱛᱤᱥ ᱦᱚᱸ ᱵᱟᱠᱚ ᱦᱩᱭ ᱫᱟᱲᱮᱭᱟᱜᱼᱟ᱾ ᱱᱚᱣᱟ ᱜᱮ ᱟᱫᱚ ᱟᱵᱚ ᱟᱹᱛᱩ ᱥᱛᱚᱨ ᱨᱮ ᱪᱤᱠᱟᱹᱛᱮᱢ ᱵᱩᱡᱷᱟᱹᱣᱮᱭᱟ ᱦᱚᱲ? ᱚᱱᱟ ᱞᱟᱹᱭᱛᱮ ᱯᱟᱴᱟᱵᱤᱸᱫᱟᱹ ᱨᱮᱞᱮ ᱥᱴᱚᱞ ᱟᱠᱟᱫᱟ, ᱡᱟᱛᱮ ᱠᱚᱨᱮ ᱱᱚᱣᱟ ᱥᱟᱨᱟ ᱫᱤᱥᱚᱢ ᱦᱚᱲ ᱞᱮ ᱵᱟᱲᱟᱭ ᱦᱚᱪᱚ ᱫᱟᱲᱮᱭᱟᱠᱚᱣᱟ᱾ ᱱᱚᱣᱟ ᱦᱚᱛᱮᱡ ᱛᱮᱜᱮ ᱱᱚᱣᱟ ᱥᱴᱚᱞ ᱫᱚ᱾ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱦᱚᱲ ᱠᱳᱚᱯᱟᱨᱮᱴᱤᱵᱷ ᱟᱠᱟᱫᱟ ᱠᱚ? ᱱᱤᱛᱚᱜ ᱫᱷᱟᱹᱨᱤᱡ ᱛᱮ ᱟᱞᱮ ᱯᱨᱟᱭ 250 ᱟᱯ ᱟᱠᱟᱱᱟ᱾ ᱩᱱᱠᱩ ᱫᱚ ᱚᱞᱨᱮᱰᱤ ᱠᱚ ᱵᱷᱤᱡᱤᱴ ᱠᱟᱛᱮ ᱠᱚ ᱥᱳᱭᱮᱫᱟ, ᱡᱮ ᱯᱨᱮᱡᱮᱱᱴ ᱠᱚ ᱩᱫᱩᱜᱮᱫ ᱛᱟᱠᱚᱣᱟ᱾ ᱛᱟᱨᱯᱚᱨᱮ ᱟᱵᱚ ᱳᱭᱮᱥᱴ ᱵᱮᱝᱜᱚᱞ ᱨᱮᱱ ᱢᱟ ᱡᱷᱚᱛᱚ ᱡᱮᱞᱟ ᱜᱮ, ᱛᱟᱨᱯᱚᱨᱮ ᱩᱲᱤᱥᱥᱟ ᱢᱮᱱᱟᱜ ᱠᱚᱣᱟ, ᱡᱷᱟᱲᱠᱷᱚᱸᱰ ᱦᱚᱸ ᱢᱮᱱᱟᱜ ᱠᱚᱣᱟ, ᱱᱚᱝᱠᱟ ᱯᱚᱱᱚᱛ ᱥᱟᱱᱟᱢ ᱜᱮ ᱠᱤᱱᱛᱩ ᱜᱚᱲᱚ ᱥᱚᱯᱚᱦᱚᱫ ᱠᱚ ᱮᱢ ᱮᱫᱟ ᱟᱨᱠᱤ᱾ ᱪᱮᱫ ᱞᱮᱠᱟ ᱵᱩᱡᱷᱟᱹᱣ ᱮᱫᱟᱢ ᱛᱮᱦᱮᱧ ᱱᱚᱰᱮ ᱦᱚᱲ ᱠᱚ ᱥᱟᱞᱟᱜ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱩᱱᱫᱤᱱ ᱫᱚ ᱵᱩᱡᱷᱟᱹᱣ ᱦᱩᱭᱩᱜ ᱠᱟᱱ ᱛᱟᱦᱮᱸᱫ ᱡᱮ ᱟᱞᱮ ᱦᱚᱭᱛᱳ ᱮᱠᱞᱟ ᱜᱤᱧ ᱞᱟᱹᱲᱦᱟᱹᱭ ᱠᱟᱱᱟᱞᱮ ᱠᱷᱟᱹᱞᱤ ᱡᱷᱟᱲᱜᱨᱟᱢ ᱜᱮ, ᱠᱤᱱᱛᱩ ᱱᱚᱰᱮ ᱵᱩᱡᱷᱟᱹᱣ ᱮᱱᱟ ᱡᱮ ᱥᱩᱫᱷᱩ ᱡᱷᱟᱲᱜᱨᱟᱢ ᱥᱩᱢᱩᱝ ᱫᱚ ᱵᱟᱝ, ᱯᱚᱥᱪᱤᱢ ᱵᱟᱝᱞᱟ ᱨᱮᱱ ᱯᱩᱨᱩᱞᱤᱭᱟᱹ, ᱵᱟᱸᱠᱩᱲᱟ ᱥᱮ ᱵᱚᱨᱫᱷᱚᱢᱟᱱ, ᱥᱟᱱᱟᱢ ᱡᱟᱭᱜᱟ ᱨᱮᱜᱮ, ᱮᱵᱚᱝ ᱵᱩᱫᱽᱫᱷᱤᱡᱤᱵᱤ ᱠᱚ ᱥᱟᱶᱛᱮ ᱯᱟᱹᱴᱷᱩᱣᱟᱹ ᱠᱚ ᱞᱟᱦᱟ ᱦᱤᱡᱩᱜ ᱠᱟᱱᱟ ᱠᱚ᱾ ᱟᱹᱰᱤ ᱨᱟᱹᱥᱠᱟᱹ ᱵᱩᱡᱷᱟᱹᱜ ᱠᱟᱱᱟ ᱟᱨᱠᱤ᱾ ᱱᱚᱣᱟ ᱱᱩᱠᱩ ᱡᱟᱦᱟᱸ ᱮᱥᱴᱤ ᱠᱚ ᱫᱚᱠᱷᱚᱞᱮᱫ ᱛᱟᱵᱚᱱᱟ, ᱚᱱᱟ ᱫᱚᱵᱚᱱ ᱫᱟᱨᱟᱢ ᱜᱮᱭᱟ ᱟᱨᱠᱤ, ᱡᱟᱸᱜᱮ ᱫᱟᱨᱟᱢ ᱜᱮᱭᱟ᱾ ᱤᱧᱟᱹᱜ ᱱᱚᱣᱟ ᱯᱟᱹᱛᱭᱟᱹᱣ ᱢᱮᱱᱟᱜᱼᱟ ᱟᱨᱠᱤ, ᱜᱟᱹᱦᱤᱨ ᱯᱟᱹᱛᱭᱟᱹᱣ᱾ ᱤᱧᱟᱹᱜ ᱧᱩᱛᱩᱢ ᱥᱩᱱᱤᱞ ᱠᱩᱢᱟᱨ ᱢᱟᱱᱰᱤ, ᱥᱤᱞᱫᱟᱹ ᱢᱩᱞᱩᱠ ᱯᱟᱨᱜᱟᱱᱟ ᱵᱟᱵᱟ᱾ ᱛᱮᱦᱮᱧ ᱪᱮᱫ ᱞᱮᱠᱟ ᱟᱹᱭᱠᱟᱹᱣ ᱮᱫᱟ ᱯᱮ ᱯᱟᱴᱟᱵᱤᱸᱫᱷᱟᱹ ᱨᱮ? ᱛᱮᱦᱮᱧ ᱯᱟᱴᱟᱵᱤᱸᱫᱷᱟᱹ ᱪᱮᱫ ᱞᱮᱠᱟ ᱥᱟᱡ ᱥᱟᱯᱲᱟᱣ? ᱟᱹᱰᱤ ᱟᱹᱰᱤ ᱢᱚᱡᱽ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱵᱚᱨᱮᱱ ᱛᱟᱢᱟᱢ ᱵᱷᱟᱨᱚᱛ ᱨᱮᱱ ᱥᱮ ᱵᱷᱟᱨᱚᱛ ᱵᱟᱦᱨᱮ, ᱵᱟᱝᱞᱟᱫᱮᱥ, ᱵᱷᱟᱨᱚᱛ ᱵᱟᱦᱨᱮ ᱨᱮᱱ ᱡᱟᱦᱟᱸ ᱥᱟᱱᱛᱟᱲ ᱠᱚ ᱱᱤᱛᱚᱜ ᱱᱚᱰᱮ ᱠᱚ ᱥᱮᱴᱮᱨ ᱟᱠᱟᱱᱟ, ᱵᱷᱟᱭᱨᱚᱱ ᱜᱚᱣᱟᱜ ᱡᱟᱸᱜᱟ ᱫᱷᱩᱲᱤ ᱦᱟᱛᱟᱣ ᱞᱟᱹᱜᱤᱫ ᱥᱮ ᱡᱟᱸᱜᱟ ᱫᱷᱩᱲᱤ ᱱᱚᱰᱮ ᱠᱚ ᱠᱚᱴᱟᱭᱮᱜᱼᱟ᱾ ᱱᱚᱣᱟ ᱫᱚ ᱵᱷᱟᱭᱨᱚᱱ ᱜᱩᱨᱩᱣᱟᱜ ᱫᱟᱱ ᱜᱮ ᱠᱟᱱᱟ᱾ ᱡᱟᱦᱟᱸᱛᱮ ᱛᱟᱢᱟᱢ ᱵᱷᱟᱨᱚᱛ ᱨᱮᱱ ᱡᱚᱛᱚ ᱥᱟᱱᱛᱟᱲ ᱱᱚᱰᱮ ᱢᱤᱫᱴᱟᱝ ᱥᱤᱞᱤ ᱥᱩᱛᱟᱹᱢ ᱛᱮᱵᱚᱱ ᱛᱚᱯᱚᱞ ᱟᱠᱟᱱᱟ᱾ ᱟᱹᱰᱤ ᱨᱟᱹᱥᱠᱟᱹ, ᱟᱹᱰᱤ ᱜᱚᱨᱚᱵᱽ ᱵᱩᱡᱷᱟᱹᱜ ᱠᱟᱱᱟ᱾ ᱱᱚᱣᱟ ᱯᱟᱴᱟᱵᱤᱸᱰᱟᱹ ᱯᱚᱨᱚᱵᱽ ᱫᱚ ᱟᱹᱰᱤ ᱥᱮᱫᱟᱭ ᱠᱷᱚᱱᱟᱜ, ᱡᱟᱭᱡᱩᱜᱽ ᱠᱷᱚᱱᱟᱜ ᱱᱚᱜᱼᱚᱭ ᱮᱛᱚᱦᱚᱵ ᱟᱠᱟᱱᱟ, ᱠᱤᱱᱛᱩ ᱛᱤᱥ ᱦᱩᱭ ᱠᱟᱱᱟ ᱚᱱᱟ ᱨᱮᱱᱟᱜ ᱠᱳᱱᱳ ᱥᱚᱴᱷᱤᱠ ᱵᱟᱰᱟᱭ ᱵᱟᱹᱱᱩᱜᱼᱟ᱾ ᱢᱮᱱᱠᱷᱟᱱ ᱡᱟᱦᱟᱸ ᱟᱵᱚᱨᱮᱱ ᱜᱚᱲᱚᱢ ᱦᱟᱲᱟᱢ ᱥᱮ ᱜᱚᱲᱚᱢ ᱛᱟᱨ ᱜᱚᱲᱚᱢ ᱦᱟᱲᱟᱢ, ᱚᱱᱟ ᱠᱷᱚᱱ ᱟᱨᱦᱚᱸ ᱢᱟᱲᱟᱝ ᱠᱷᱚᱱᱟᱜ ᱱᱚᱣᱟ ᱯᱟᱴᱟᱵᱤᱸᱫᱟᱹ ᱫᱚ ᱦᱩᱭ ᱦᱤᱡᱩᱜ ᱠᱟᱱᱟ ᱟᱨ ᱱᱤᱛᱚᱜ ᱟᱹᱨᱤᱡ ᱦᱩᱭᱩᱜ ᱠᱟᱱᱟ ᱟᱨ ᱦᱟᱯᱮᱱ ᱫᱤᱱ ᱦᱚᱸ ᱦᱩᱭᱩᱜᱼᱟ, ᱱᱚᱣᱟ ᱟᱥᱟ ᱜᱮ ᱫᱚᱦᱚ ᱦᱩᱭᱩᱜ ᱠᱟᱱᱟ᱾ ᱧᱩᱛᱩᱢ ᱫᱚ ᱥᱤᱵᱩ ᱠᱤᱥᱠᱩ᱾ ᱟᱞᱮ ᱫᱚ ᱢᱚᱦᱩᱞᱵᱚᱱᱤ ᱟᱛᱳ ᱨᱮᱱ ᱫᱟᱸᱥᱟᱭ ᱮᱱᱮᱡ ᱞᱮ ᱦᱮᱡ ᱟᱠᱟᱱᱟ᱾ ᱯᱟᱴᱟᱵᱤᱸᱫᱟᱹ ᱴᱟᱺᱰᱤ ᱨᱮ ᱥᱮᱫᱟᱭ ᱟᱹᱰᱤ ᱞᱮ ᱮᱱᱮᱡ ᱫᱟᱲᱟᱭ ᱛᱟᱦᱮᱸᱫ, ᱱᱤᱛᱚᱜ ᱦᱚᱸ ᱟᱞᱮᱭᱟᱜ ᱫᱚ ᱱᱚᱣᱟ ᱥᱮᱨᱣᱟ ᱫᱚ ᱪᱟᱞᱟᱣ ᱤᱫᱤᱜ ᱠᱟᱱᱟ ᱟᱨ ᱞᱮ ᱮᱱᱮᱡ ᱮᱫᱟ᱾ ᱯᱟᱹᱦᱤᱞ ᱯᱟᱴᱟᱵᱤᱸᱫᱟᱹ ᱟᱨ ᱛᱮᱦᱮᱧ ᱯᱟᱴᱟᱵᱤᱸᱫᱟᱹ ᱢᱚᱫᱽᱫᱷᱮ ᱯᱷᱟᱨᱟᱠ ᱪᱮᱫ ᱵᱤᱱ ᱧᱮᱞ ᱧᱟᱢ ᱮᱫᱟ? ᱯᱷᱟᱨᱟᱠ ᱫᱚ ᱟᱹᱰᱤ ᱛᱮᱫ ᱜᱮ ᱦᱮᱱᱟᱜᱼᱟ᱾ ᱥᱮᱫᱟᱭ ᱫᱚ ᱵᱷᱮᱰᱟ ᱨᱚᱯᱚᱜ ᱠᱚ ᱛᱟᱦᱮᱸ ᱠᱟᱱᱟ, ᱠᱟᱹᱴᱷᱤ ᱮᱱᱮᱡ ᱠᱚ ᱛᱟᱦᱮᱸ ᱠᱟᱱᱟ, ᱠᱟᱨᱟᱢ ᱮᱱᱮᱡ ᱠᱚ ᱛᱟᱦᱮᱸ ᱠᱟᱱᱟ, ᱫᱟᱸᱥᱟᱭ ᱮᱱᱮᱡ ᱛᱟᱦᱮᱸ ᱠᱟᱱᱟ᱾ ᱯᱚᱨᱚᱵᱽ ᱮᱱᱮᱡ ᱫᱚ ᱟᱞᱮ ᱵᱤᱫᱟᱹᱞ ᱫᱚ ᱵᱟᱝ ᱛᱟᱦᱮᱸ ᱠᱟᱱᱟ᱾ ᱱᱟᱦᱟᱜ ᱚᱱᱟ ᱯᱚᱨᱚᱵᱽ ᱫᱚᱠᱚ ᱮᱱᱮᱡ ᱠᱟᱱ ᱛᱟᱵᱚᱱᱟ᱾ ᱟᱪᱪᱷᱟ, ᱫᱟᱸᱥᱟᱭ ᱠᱤ ᱯᱟᱹᱦᱤᱞ ᱞᱮᱠᱟ ᱮᱱᱮᱡ ᱠᱟᱱᱟ ᱠᱚ ᱯᱟᱴᱟᱵᱤᱸᱫᱟᱹ ᱨᱮ? ᱵᱟᱝᱟ, ᱯᱟᱹᱦᱤᱞ ᱫᱚ ᱵᱟᱝ᱾ ᱯᱟᱹᱦᱤᱞ ᱫᱚ ᱰᱷᱮᱨ ᱟᱠᱷᱲᱟ ᱦᱤᱡᱩᱜ ᱛᱟᱦᱮᱸᱫ᱾ ᱛᱮᱦᱮᱧ ᱫᱚ ᱱᱚᱜᱼᱚᱭ ᱢᱤᱫᱴᱟᱝ ᱜᱮ ᱞᱮᱠᱷᱟ ᱥᱩᱢᱩᱝ ᱞᱮ ᱦᱮᱡ ᱟᱠᱟᱱᱟ᱾ ᱱᱚᱣᱟ ᱫᱚ ᱠᱷᱟᱹᱞᱤ ᱫᱤᱥᱚᱢ ᱦᱚᱲ ᱴᱷᱮᱱ ᱩᱫᱩᱜ, ᱵᱟᱠᱷᱟᱱ ᱩᱱᱠᱩ ᱠᱚ ᱵᱩᱡᱽ ᱦᱚᱪᱚ ᱞᱟᱹᱜᱤᱫ᱾ ᱱᱚᱰᱮᱱᱟᱜ ᱟᱱᱟᱴ ᱫᱚ ᱚᱠᱟ ᱴᱷᱮᱱ ᱢᱮᱱᱟᱜ ᱛᱟᱵᱚᱱᱟ? ᱟᱱᱟᱴ ᱫᱚ ᱛᱮᱦᱮᱧ ᱜᱟᱯᱟ ᱫᱚ ᱰᱷᱮᱨ ᱛᱮᱫ ᱜᱮ ᱢᱮᱱᱟᱜᱼᱟ᱾ ᱪᱮᱫᱟᱜ ᱚᱞᱚᱜ ᱵᱚᱱ ᱠᱳᱞᱮᱫ ᱠᱚᱣᱟ ᱟᱵᱚᱨᱮᱱ ᱯᱚᱯᱚᱝᱲᱟ, ᱟᱫᱚ ᱱᱚᱣᱟ ᱫᱚ ᱵᱟᱠᱚ ᱨᱤᱡᱷᱟᱹᱣᱚᱜ ᱠᱟᱱᱟ᱾ ᱚᱱᱟ ᱦᱚᱛᱮᱡ ᱛᱮᱜᱮ ᱵᱮᱥ ᱟᱛᱳ ᱠᱚᱨᱮ, ᱟᱞᱮ ᱟᱛᱳ ᱫᱚ ᱚᱞᱚᱜ ᱦᱚᱸ ᱪᱟᱞᱟᱜ ᱠᱟᱱᱟ, ᱟᱨ ᱟᱞᱮ ᱦᱟᱯᱲᱟᱢ ᱠᱚ ᱡᱟᱦᱟᱸᱭ ᱢᱮᱱᱟᱜ ᱞᱮᱭᱟ, ᱟᱞᱮ ᱜᱩᱨᱩ ᱠᱚ ᱛᱤᱸᱜᱩ ᱠᱟᱛᱮ ᱪᱮᱞᱟ ᱠᱚᱞᱮ ᱛᱮᱭᱟᱨᱮᱫ ᱠᱚᱣᱟ᱾ ᱟᱪᱪᱷᱟ, ᱱᱚᱣᱟ ᱨᱮᱱᱟᱜ ᱠᱤ ᱥᱤᱠᱷᱱᱟᱹᱛ ᱟᱠᱷᱲᱟ ᱫᱚᱨᱠᱟᱨᱚᱜ ᱠᱟᱱ ᱛᱟᱵᱚᱱᱟ? ᱫᱚᱨᱠᱟᱨ ᱫᱚ ᱫᱮᱠᱷᱚ, ᱟᱵᱚ ᱥᱟᱶᱛᱟ ᱨᱮ ᱡᱟᱦᱟᱸ ᱡᱟᱦᱟᱸ ᱥᱮᱫᱟᱭ ᱠᱷᱚᱱ ᱠᱚ ᱥᱟᱯᱲᱟᱣ ᱟᱹᱜᱩ ᱟᱠᱟᱫ, ᱚᱱᱟ ᱠᱚᱫᱚ ᱪᱟᱞᱟᱣ ᱤᱫᱤ ᱞᱮᱱᱠᱷᱟᱱ ᱜᱮ ᱰᱷᱮᱨᱚᱜᱼᱟ ᱟᱨ ᱵᱷᱟᱜᱮᱜᱼᱟ᱾ ᱦᱟᱯᱮᱱ ᱫᱤᱱ ᱟᱵᱚ ᱛᱮᱵᱚᱱ ᱴᱷᱟᱹᱣᱠᱟᱹ ᱦᱚᱪᱚᱜᱼᱟ ᱫᱤᱥᱚᱢ ᱨᱮ ᱟᱵᱚ ᱠᱟᱱᱟ ᱵᱚᱱ ᱢᱮᱱᱛᱮ᱾ ᱡᱚᱦᱟᱨ᱾ ᱛᱮᱦᱮᱧ ᱱᱚᱣᱟ ᱯᱟᱴᱟᱵᱤᱸᱫᱟᱹ ᱴᱟᱺᱰᱤ ᱨᱮ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱚᱣᱟ ᱫᱚ ᱤᱧᱟᱹᱜ ᱯᱳᱭᱞᱳ ᱫᱚ ᱵᱟᱝ, ᱱᱚᱣᱟ ᱯᱟᱴᱟᱵᱤᱸᱫᱟᱹ 78, ᱢᱟᱱᱮ ᱞᱟᱹᱭ ᱞᱮᱠᱷᱟᱱ 45 ᱵᱚᱪᱷᱚᱨ ᱤᱧ ᱦᱤᱡᱩᱜ ᱠᱟᱱᱟ᱾ ᱟᱫᱚ ᱚᱱᱟ 45 ᱵᱚᱪᱷᱚᱨ ᱞᱟᱦᱟᱨᱮ ᱪᱮᱫ ᱞᱮᱠᱟ ᱯᱟᱴᱟᱵᱤᱸᱫᱟᱹ ᱛᱟᱦᱮᱸ ᱞᱮᱱᱟ, ᱚᱱᱟ ᱠᱷᱚᱱ ᱫᱚ 1000 ᱜᱩᱱ ᱰᱮᱵᱷᱞᱚᱯᱰ ᱠᱟᱱᱟ, ᱩᱛᱱᱟᱹᱣ ᱦᱩᱭ ᱠᱟᱱᱟ᱾ ᱯᱟᱹᱦᱤᱞ ᱨᱮᱫᱚ ᱱᱚᱝᱠᱟ ᱛᱮᱦᱮᱧ ᱱᱚᱜᱼᱚᱭ ᱛᱤᱱᱟᱹᱜ ᱡᱷᱤᱠᱡᱷᱟᱠ ᱞᱟᱹᱰᱩ ᱫᱚᱠᱟᱱ ᱠᱚᱵᱚᱱ ᱧᱮᱞ ᱮᱫᱟ, ᱦᱳᱴᱮᱞ ᱠᱚᱵᱚᱱ ᱧᱮᱞ ᱮᱫᱟ, ᱯᱚᱛᱚᱵ ᱫᱚᱠᱟᱱ ᱵᱚᱱ ᱧᱮᱞ ᱮᱫᱟ, ᱠᱤᱪᱨᱤᱡ ᱫᱚᱠᱟᱱ ᱵᱚᱱ ᱧᱮᱞ ᱮᱫᱟ, ᱚᱱᱟ ᱠᱚᱫᱚ ᱩᱱ ᱚᱠᱛᱚ ᱫᱚ ᱵᱟᱝ ᱛᱟᱦᱮᱸ ᱞᱮᱱᱟ, ᱵᱟᱝ ᱠᱚ ᱟᱹᱜᱩᱭᱮᱫ ᱛᱟᱦᱮᱱᱟ᱾ ᱟᱨ ᱱᱩᱱᱟᱹᱜ ᱦᱚᱲ ᱦᱚᱸ ᱵᱟᱵᱚᱱ ᱦᱤᱡᱩᱜ ᱠᱟᱱ ᱛᱟᱦᱮᱱᱟ᱾ ᱢᱮᱱᱠᱷᱟᱱ ᱯᱟᱴᱟᱵᱤᱸᱫᱷᱟᱹ ᱨᱮᱱᱟᱜ ᱟᱹᱰᱤ ᱟᱢᱫᱟ ᱟᱯ ᱰᱟᱣᱩᱱ ᱦᱤᱥᱴᱨᱤ ᱢᱮᱱᱟᱜᱼᱟ᱾ ᱚᱱᱟ ᱢᱩᱫᱽᱨᱮ ᱢᱤᱫ ᱚᱠᱛᱚ ᱟᱵᱚ ᱥᱟᱱᱛᱟᱲ ᱥᱚᱢᱟᱡᱽ ᱨᱮ ᱱᱚᱝᱠᱟᱱ ᱢᱤᱫᱴᱟᱝ ᱤᱢᱯᱨᱮᱥᱚᱱ ᱛᱮᱭᱟᱨ ᱞᱮᱱᱟ ᱡᱮ ᱚᱞᱚᱜ ᱯᱟᱲᱦᱟᱣ ᱢᱟᱹᱭ ᱵᱟᱹᱵᱩ ᱛᱟᱠᱚ ᱡᱩᱫᱤ ᱯᱟᱴᱟᱵᱤᱸᱫᱷᱟᱹ ᱠᱚ ᱪᱟᱞᱟᱜᱼᱟ, ᱛᱟᱦᱚᱞᱮ ᱠᱚ ᱵᱟᱹᱲᱤᱡᱚᱜᱼᱟ ᱠᱚ᱾ ᱢᱮᱱᱠᱷᱟᱱ ᱛᱮᱦᱮᱧ ᱵᱚᱱ ᱧᱮᱞ ᱮᱫᱟ, ᱱᱚᱣᱟ ᱯᱟᱴᱟᱵᱤᱸᱫᱷᱟᱹ ᱨᱮᱫᱚ ᱚᱞᱚᱜ ᱯᱟᱲᱦᱟᱣ ᱢᱟᱹᱭ ᱵᱟᱹᱵᱩ ᱡᱮᱢᱚᱱ ᱠᱚ ᱦᱤᱡᱩᱜ ᱠᱟᱱᱟ, ᱥᱟᱶᱛᱟ ᱥᱩᱥᱟᱹᱨᱤᱭᱟᱹ ᱠᱚ ᱦᱤᱡᱩᱜ ᱠᱟᱱᱟ, ᱪᱟᱹᱠᱨᱤ ᱵᱟᱹᱠᱨᱤ ᱡᱤᱵᱤ ᱠᱚ ᱦᱚᱲ ᱥᱟᱱᱟᱢ ᱠᱚᱜᱮ ᱠᱚ ᱦᱤᱡᱩᱜ ᱠᱟᱱᱟ᱾ ᱥᱟᱹᱨᱤᱜᱮ ᱱᱚᱣᱟ ᱫᱚ ᱢᱤᱫᱴᱮᱱ ᱟᱹᱰᱤ ᱢᱟᱨᱟᱝ ᱥᱟᱱᱛᱟᱲ ᱥᱟᱶᱛᱟ ᱞᱟᱹᱜᱤᱫ ᱫᱚ ᱢᱤᱫᱴᱟᱝ ᱢᱟᱨᱟᱝ ᱮᱪᱤᱵᱷᱢᱮᱱᱴ ᱦᱚᱸ ᱠᱟᱱᱟ᱾ ᱟᱫᱚ ᱱᱚᱣᱟ ᱨᱮᱱᱟᱜ ᱩᱛᱱᱟᱹᱣ ᱨᱮ ᱥᱮ ᱚᱠᱟ ᱥᱚᱢᱚᱥᱥᱟ ᱱᱩᱱᱟᱹᱜ ᱦᱚᱲ ᱥᱟᱢᱴᱟᱣ ᱥᱮ ᱱᱩᱱᱟᱹᱜ ᱦᱚᱲᱟᱜ ᱥᱚᱢᱚᱥᱥᱟ, ᱱᱚᱣᱟ ᱠᱚ ᱟᱵᱚᱣᱟᱜ ᱠᱚᱨᱛᱚᱵᱵᱚ ᱠᱟᱱᱟ, ᱱᱚᱣᱟ ᱠᱚ ᱯᱷᱮᱥᱤᱞᱤᱴᱤ ᱮᱢ ᱞᱟᱹᱠᱛᱤ ᱠᱟᱱᱟ᱾ ᱱᱚᱰᱮ ᱵᱟᱛᱷᱨᱩᱢ ᱨᱮᱱᱟᱜ ᱥᱚᱢᱚᱥᱥᱟ ᱢᱮᱱᱟᱜᱼᱟ, ᱧᱩ ᱫᱟᱜ ᱨᱮᱱᱟᱜ ᱥᱚᱢᱚᱥᱥᱟ ᱢᱮᱱᱟᱜᱼᱟ, ᱥᱟᱶᱛᱮ ᱞᱟᱭᱤᱴ ᱠᱚ, ᱟᱹᱰᱤ ᱨᱚᱠᱚᱢ ᱜᱮ ᱥᱚᱢᱚᱥᱥᱟ ᱫᱚ ᱢᱮᱱᱟᱜᱼᱟ᱾ ᱟᱫᱚ ᱚᱱᱟ ᱠᱷᱟᱹᱛᱤᱨ ᱛᱮ ᱟᱵᱚ ᱥᱟᱱᱟᱢ ᱦᱚᱲ ᱠᱚᱛᱮ ᱡᱩᱫᱤ ᱵᱚᱱ ᱠᱩᱨᱩᱢᱩᱴᱩᱭᱟ ᱱᱚᱣᱟ ᱰᱮᱵᱷᱞᱚᱯᱢᱮᱱᱴ ᱞᱟᱹᱜᱤᱫ ᱟᱨ ᱱᱚᱣᱟ ᱨᱮᱱᱟᱜ ᱩᱛᱛᱚᱨᱳᱛᱛᱚᱨ ᱟᱨᱚ ᱞᱟᱦᱟ ᱥᱮᱫ ᱞᱟᱦᱟᱱᱛᱤ ᱦᱩᱭᱩᱜ ᱢᱟ, ᱟᱹᱰᱤ ᱱᱟᱯᱟᱭᱚᱜᱼᱟ᱾ ᱥᱟᱱᱟᱢ ᱫᱤᱥᱩᱣᱟᱹ ᱠᱚᱴᱷᱮᱱ ᱦᱚᱸ ᱱᱚᱣᱟ ᱤᱧᱟᱹᱜ ᱱᱮᱦᱚᱨ ᱠᱟᱱᱟ᱾ ᱟᱨ ᱛᱮᱦᱮᱧ ᱚᱠᱟ ᱞᱟᱦᱟ ᱠᱷᱚᱱ ᱜᱤᱧ ᱩᱭᱦᱟᱹᱨ ᱵᱷᱟᱵᱽᱱᱟ ᱞᱮᱫᱟ, ᱱᱚᱝᱠᱟᱱᱟᱜ ᱫᱚ ᱢᱤᱫᱴᱮᱱ ᱜᱮ ᱟᱵᱚ ᱥᱟᱨᱟ ᱵᱷᱟᱨᱚᱛ ᱫᱤᱥᱚᱢ ᱨᱮ ᱢᱤᱫᱴᱮᱱ ᱜᱮ ᱢᱤᱫᱴᱟᱝ ᱯᱚᱨᱚᱵᱽ ᱢᱮᱱᱟᱜᱼᱟ, ᱱᱚᱣᱟ ᱫᱚ ᱯᱟᱴᱟᱵᱤᱸᱫᱟᱹ ᱯᱚᱨᱚᱵᱽ ᱠᱟᱱᱟ ᱥᱟᱱᱛᱟᱲ ᱠᱚ ᱞᱟᱹᱜᱤᱫ ᱫᱚ, ᱟᱨ ᱯᱤᱭᱳᱨ ᱥᱟᱱᱛᱟᱲ ᱠᱚ ᱞᱟᱹᱜᱤᱫ ᱠᱟᱱᱟ ᱱᱚᱣᱟ ᱫᱚ᱾ ᱱᱚᱣᱟ ᱨᱮᱫᱚ ᱮᱴᱟᱜ ᱥᱟᱶᱛᱟ ᱨᱮᱱ ᱦᱚᱲ ᱫᱚ ᱵᱟᱵᱚᱱ ᱥᱮᱴᱮᱨᱚᱜ ᱠᱟᱱᱟ, ᱵᱟᱵᱚᱱ ᱥᱮᱴᱮᱨ ᱦᱚᱪᱚ ᱟᱠᱚ ᱠᱟᱱᱟ᱾ ᱢᱟ ᱛᱚᱵᱮ ᱠᱷᱟᱱ ᱛᱮᱦᱮᱧᱟᱜ ᱱᱚᱜᱼᱚᱭ ᱧᱮᱞ ᱠᱮᱫ ᱛᱟᱵᱚᱱᱟᱯᱮ ᱯᱟᱴᱟᱵᱤᱸᱫᱷᱟᱹ ᱯᱟᱨᱟᱵᱽ᱾ ᱟᱨ ᱱᱚᱰᱮ ᱫᱚ ᱪᱮᱫ ᱵᱟᱝ ᱵᱟᱹᱪᱩᱜ ᱟᱱᱟ, ᱪᱮᱫ ᱵᱟᱝ ᱧᱟᱢᱚᱜ ᱠᱟᱱᱟ᱾ ᱫᱷᱩᱛᱤ ᱠᱷᱚᱱ, ᱯᱩᱛᱷᱤ ᱠᱷᱚᱱ ᱫᱷᱩᱛᱤ, ᱥᱟᱱᱟᱢ ᱞᱮᱠᱟᱱᱟᱜ ᱟᱭᱴᱮᱢ ᱜᱮ ᱱᱚᱰᱮ ᱛᱮᱦᱮᱧ ᱢᱮᱱᱟᱜᱼᱟ᱾ ᱟᱨ ᱥᱟᱱᱟᱢ ᱦᱚᱲ ᱜᱮ ᱦᱮᱡ ᱠᱟᱛᱮ ᱱᱚᱰᱮ ᱟᱠᱚᱣᱟᱜ ᱫᱩᱠ ᱨᱟᱹᱥᱠᱟᱹ ᱮᱯᱮᱢ ᱪᱟᱯᱟᱞᱚᱜ ᱠᱟᱱᱟ ᱠᱚ, ᱨᱟᱹᱥᱠᱟᱹ ᱠᱚ ᱮᱯᱮᱢ ᱪᱟᱯᱟᱞᱚᱜ ᱠᱟᱱᱟ, ᱨᱟᱹᱥᱠᱟᱹ ᱦᱚᱸ ᱨᱟᱹᱥᱠᱟᱹᱭ ᱫᱟᱠᱚ᱾ ᱟᱨ ᱢᱟ ᱮᱱᱠᱷᱟᱱ ᱤᱧ ᱜᱮ ᱡᱷᱟᱲᱜᱨᱟᱢ ᱯᱟᱴᱟᱵᱤᱸᱫᱷᱟᱹ ᱠᱷᱚᱱ ᱩᱯᱮᱱᱫᱨᱚ ᱦᱮᱢᱵᱨᱚᱢ ᱥᱟᱞᱟᱜ ᱨᱤᱯᱳᱨᱴᱟᱨ ᱥᱤᱫᱷᱩ ᱢᱟᱱᱰᱤ᱾